ᱛᱚ ᱦᱚᱸᱜᱼᱚᱭ ᱯᱮ ᱧᱮᱞᱮᱫ ᱜᱮᱭᱟ᱾ ᱥᱟᱱᱟᱢ ᱠᱚ ᱡᱚᱦᱟᱨ ᱜᱮ, ᱟᱨ ᱛᱮᱦᱮᱧᱟᱜ ᱱᱟᱣᱟ ᱵᱞᱚᱜ ᱨᱮ ᱥᱟᱱᱟᱢ ᱠᱚ ᱥᱟᱹᱜᱩᱱ ᱫᱟᱨᱟᱢ ᱦᱮᱱᱟᱜᱼᱟ᱾ ᱟᱨ ᱛᱮᱦᱮᱧ ᱫᱚ ᱦᱩᱭᱩᱜ ᱠᱟᱱᱟ ᱵᱤᱡᱚᱭᱟ᱾ ᱪᱚ ᱛᱚᱵᱮ ᱛᱮᱦᱮᱧᱟᱜ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ᱾ ᱛᱚ ᱱᱚᱱᱛᱮ ᱫᱚᱯᱮ ᱧᱮᱞ ᱮᱫᱟ, ᱛᱚ ᱩᱛᱩ ᱦᱩᱭᱩᱜ ᱠᱟᱱᱟ ᱱᱚᱜᱼᱚᱭ᱾ ᱛᱚ ᱦᱚᱸᱜᱼᱚᱭ ᱯᱩᱨᱟᱹ ᱠᱷᱟᱹᱥᱤ ᱡᱤᱞ᱾ ᱛᱚ ᱛᱮᱦᱮᱧ ᱫᱚ ᱵᱤᱡᱚᱭᱟ ᱠᱟᱱᱟ, ᱛᱚ ᱱᱚᱣᱟ ᱠᱷᱟᱹᱥᱤ ᱡᱤᱞ ᱛᱚ ᱩᱛᱩ ᱦᱩᱭᱩᱜ ᱠᱟᱱᱟ ᱱᱚᱜᱼᱚᱭ᱾ ᱥᱮᱨᱚᱠᱚᱢ ᱠᱷᱚᱥᱟᱭᱮᱫ ᱛᱟᱹᱞᱤᱧᱟᱭ ᱩᱭ᱾ ᱳᱦ, ᱥᱮᱨᱚᱠᱚᱢ ᱮᱠᱫᱚᱢ ᱩᱫᱽᱜᱟᱹᱨ ᱪᱟᱵᱟᱣ ᱟᱠᱟᱱ ᱛᱟᱹᱞᱤᱧᱟ ᱩᱱᱤ, ᱡᱟᱭ ᱠᱷᱚᱥᱟᱣᱮᱫ ᱛᱟᱹᱞᱤᱧᱟ᱾ ᱳᱦ, ᱛᱚ ᱫᱟᱠᱟ ᱫᱚᱠᱚ ᱤᱥᱤᱱ ᱴᱷᱤᱠ ᱠᱟᱜ ᱛᱟᱞᱮᱭᱟ᱾ ᱛᱚ ᱚᱱᱟ ᱡᱤᱞ ᱤᱥᱤᱱ ᱠᱟᱱ ᱥᱮᱜᱮ ᱡᱚᱢ ᱦᱩᱭᱩᱜᱼᱟ᱾ ᱟᱨ ᱡᱟ ᱡᱮᱢᱚᱱ ᱵᱤᱡᱚᱭᱟ ᱧᱮᱞ ᱠᱚ ᱪᱟᱞᱟᱜ ᱛᱟᱞᱮᱭᱟ᱾ ᱤᱧ ᱫᱚ ᱦᱟᱸᱜ ᱪᱤᱠᱟᱹᱜ ᱠᱟᱱᱟ ᱦᱟᱸᱜ᱾ ᱛᱚ ᱦᱚᱸᱜᱼᱚᱭ ᱥᱮᱨᱚᱠᱚᱢ ᱠᱚ ᱢᱟᱢᱟ, ᱪᱟᱴᱩ ᱜᱮ ᱵᱩᱡᱩᱨ ᱮᱱᱟ, ᱱᱚᱝᱠᱟᱭ ᱩᱛᱩᱭᱮᱫ ᱛᱟᱹᱞᱤᱧᱟ᱾ ᱳᱦ, ᱧᱮᱞ ᱮᱫᱟ, ᱩᱫᱽᱜᱟᱹᱨ ᱪᱟᱵᱟᱣ ᱠᱟᱱᱟ, ᱩᱫᱽᱜᱟᱹᱨ ᱪᱟᱵᱟᱣ ᱠᱟᱱᱟ ᱮᱠᱫᱚᱢ᱾ ᱥᱮᱨᱚᱠᱚᱢ ᱩᱛᱩᱭᱮᱫ ᱛᱟᱹᱞᱤᱧᱟᱭ, ᱛᱚ ᱥᱮᱨᱚᱠᱚᱢ ᱠᱷᱟᱹᱥᱤ᱾ ᱛᱚ ᱜᱟᱭᱥ, ᱯᱮ ᱧᱮᱞ ᱜᱮ ᱱᱤᱛᱚᱜ ᱠᱷᱟᱹᱥᱤ ᱡᱤᱞ ᱴᱮᱥᱴ ᱦᱩᱭᱩᱜ ᱠᱟᱱᱟ ᱠᱟᱹᱴᱤᱡ, ᱵᱟᱨ ᱠᱩᱴᱤ ᱱᱚᱜᱼᱚᱭ᱾ ᱦᱮᱸ, ᱟᱨ ᱤᱧ ᱦᱚᱸ ᱫᱮᱠ᱾ ᱚᱸᱰᱮ ᱢᱮᱱᱟᱜᱼᱟ᱾ ᱥᱟᱹᱨᱤ ᱥᱮ ᱮᱲᱮ? ᱵᱤᱨᱟᱴ ᱴᱮᱥᱴ᱾ ᱟᱹᱰᱤ ᱠᱷᱟᱛᱨᱟ ᱥᱤᱵᱤᱞ ᱠᱟᱱᱟ᱾ ᱚᱠᱚᱨᱟᱭ ᱴᱮᱥᱴ ᱮᱫ ᱛᱟᱹᱞᱤᱧᱟ ᱱᱚᱱᱛᱮ ᱨᱮ᱾ ᱥᱤᱵᱤᱞ ᱠᱟᱱᱟ ᱪᱮᱫ ᱞᱮᱠᱟ? ᱵᱤᱨᱟᱴ᱾ ᱦᱮᱸᱭᱟ᱾ ᱥᱤᱵᱤᱞ ᱠᱟᱱᱟ ᱪᱮᱫ ᱞᱮᱠᱟ ᱞᱟᱹᱭ ᱢᱮ? ᱢᱚᱡᱽ ᱜᱮ᱾ ᱦᱮᱸ? ᱢᱚᱡᱽ ᱜᱮ᱾ ᱢᱚᱡᱽ ᱜᱮᱭᱟ? ᱦᱮᱸ? ᱥᱮᱨᱚᱠᱚᱢ ᱴᱮᱥᱴ ᱠᱟᱱᱟ᱾ ᱟᱹᱰᱤ ᱠᱷᱟᱛᱨᱟ᱾ ᱟᱹᱰᱤ ᱫᱤᱱ ᱯᱚᱨ ᱠᱷᱟᱹᱥᱤ ᱡᱤᱞ ᱡᱚᱢ ᱦᱩᱭᱩᱜ ᱠᱟᱱᱟ᱾ ᱛᱚ ᱦᱚᱸᱜᱼᱚᱭ ᱯᱮ ᱧᱮᱞᱮᱫ ᱜᱮᱭᱟ᱾ ᱛᱤᱱ ᱜᱷᱟᱹᱲᱤᱡ ᱮᱢ ᱡᱚᱢᱟ? ᱵᱚᱱᱫᱚ ᱦᱟᱛᱟᱲ ᱢᱮ᱾ ᱦᱩᱭ ᱠᱟᱱᱟ᱾ ᱚᱠᱟᱨᱮ? ᱧᱮᱞ ᱢᱮ᱾